ᱥᱟᱱᱟᱢ ᱜᱟᱛᱮ ᱠᱚ ᱡᱚᱦᱟᱨ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱱᱟᱯᱟᱭ ᱜᱮ ᱢᱮᱱᱟᱜ ᱯᱮᱭᱟ᱾ ᱤᱧ ᱜᱮ ᱵᱩᱫᱷᱮᱥᱚᱨ ᱦᱮᱢᱵᱨᱚᱢ᱾ ᱵᱟᱲᱟᱭ ᱜᱮᱭᱟ ᱯᱮ, ᱦᱮᱝᱠᱟᱨᱤᱧ ᱪᱟᱸᱫᱚ ᱛᱟᱨᱟᱥ ᱚᱯᱮᱨᱟ ᱥᱮ ᱵᱤᱫᱩ ᱪᱟᱸᱫᱟᱱ ᱚᱯᱮᱨᱟ ᱨᱮᱱ ᱦᱮᱝᱠᱟᱨᱤᱧ ᱤᱧ ᱜᱮ᱾ ᱟᱨ ᱱᱩᱭ ᱢᱮᱱᱟᱭ ᱥᱟᱶᱛᱮ ᱫᱟᱫᱟ ᱵᱤᱨᱟᱞᱟᱞ ᱥᱚᱨᱮᱱ᱾ ᱥᱚᱨᱮᱱ᱾ ᱤᱧᱟᱹᱜ ᱤᱭᱩᱴᱩᱵᱽ ᱪᱮᱱᱮᱞ ᱫᱚ ᱦᱩᱭᱩᱜ ᱠᱟᱱᱟ ᱵᱮᱝᱜᱚᱞ ᱵᱟᱭᱟᱨ ᱵᱟᱹᱵᱩ᱾ ᱵᱮᱝᱜᱚᱞ ᱵᱟᱭᱟᱨ ᱵᱟᱹᱵᱩ ᱨᱮ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱵᱟᱨ ᱠᱟᱫᱟ, ᱛᱚ ᱱᱤᱦᱟᱹᱛᱤ ᱥᱟᱵᱥᱠᱨᱟᱭᱵᱟᱨ ᱯᱮ᱾ ᱟᱨ ᱟᱹᱞᱤᱧ ᱡᱟᱦᱟᱸ ᱪᱮᱱᱮᱞ ᱦᱟᱸᱜ ᱞᱤᱧ ᱞᱟᱹᱭᱫᱟ ᱡᱮ ᱵᱮᱝᱜᱚᱞ ᱵᱟᱭᱟᱨ ᱵᱟᱹᱵᱩ, ᱱᱚᱣᱟ ᱪᱮᱱᱮᱞ ᱥᱟᱵᱥᱠᱨᱟᱭᱵᱟᱨ ᱯᱮ᱾ ᱟᱨ ᱟᱹᱞᱤᱧᱟᱜ ᱡᱟᱦᱟᱸ ᱛᱤᱱᱟᱹᱜ ᱜᱮ ᱵᱟᱹᱞᱤᱧ ᱪᱟᱞᱟᱜᱼᱟ ᱮᱴᱟᱜ ᱥᱮ ᱵᱟᱝ ᱴᱤᱢ ᱨᱮ, ᱢᱚᱛᱞᱚᱵ ᱠᱤ ᱰᱨᱟᱢᱟ, ᱛᱚ ᱟᱯᱮ ᱯᱮ ᱧᱟᱢᱟ ᱱᱚᱣᱟ ᱨᱤᱯᱳᱨᱴ᱾ ᱢᱚᱝᱜᱚᱞ ᱦᱟᱸᱥᱫᱟ, ᱥᱩᱨᱮᱱᱫᱨᱚ ᱴᱩᱰᱩ, ᱡᱟᱦᱟᱸ ᱛᱤᱱᱟᱹᱜ ᱜᱮ ᱦᱮᱱᱟᱜ ᱠᱚᱣᱟ ᱥᱮ, ᱛᱚ ᱟᱹᱞᱤᱧ ᱱᱚᱣᱟ ᱨᱮᱱᱟᱜ ᱢᱚᱛᱞᱚᱵ ᱵᱷᱞᱚᱜᱽ ᱱᱚᱣᱟ ᱨᱮᱜᱮ ᱥᱮᱴᱮᱨ ᱟᱯᱮᱭᱟ᱾ ᱛᱚ ᱡᱟᱦᱟᱸ ᱵᱮᱝᱜᱚᱞ ᱵᱟᱭᱟᱨ ᱚᱯᱷᱤᱥᱟᱨ, ᱦᱳᱭ ᱥᱮ? ᱵᱮᱝᱜᱚᱞ ᱵᱟᱭᱟᱨ ᱚᱯᱷᱤᱥᱟᱞ ᱥᱟᱵᱥᱠᱨᱟᱭᱤᱵ ᱛᱟᱵᱚᱱ ᱯᱮ ᱟᱨ ᱧᱟᱢᱟᱯᱮ᱾ ᱟᱨ ᱟᱞᱮᱭᱟᱜ ᱦᱤᱡᱩᱜ ᱠᱟᱱ ᱫᱤᱱ 15 ᱡᱟᱱᱩᱣᱟᱨᱤ ᱟᱹᱞᱤᱧᱟᱜ ᱯᱨᱳᱜᱨᱟᱢ ᱦᱮᱱᱟᱜ ᱛᱟᱹᱞᱤᱧᱟ᱾ ᱟᱨ ᱱᱩᱭ ᱫᱟᱫᱟ ᱦᱚᱸ ᱪᱟᱞᱟᱜ ᱠᱟᱱ ᱜᱮᱭᱟ᱾ ᱟᱨ ᱱᱚᱣᱟ ᱨᱮᱱᱟᱜ ᱡᱩᱫᱤ ᱥᱟᱵᱥᱠᱨᱟᱭᱤᱵ ᱛᱟᱵᱚᱱ ᱯᱮ, ᱟᱹᱞᱤᱧ ᱞᱤᱧ ᱟᱥᱚᱜᱼᱟ ᱡᱮ ᱟᱹᱞᱤᱧ ᱨᱮᱱ ᱯᱷᱮᱱᱥ ᱦᱮᱱᱟᱜ ᱯᱮᱭᱟ, ᱛᱚ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱚᱸᱰᱮ ᱞᱤᱧ ᱵᱷᱤᱰᱤᱭᱳ ᱥᱟᱱᱟᱢ ᱟᱯᱮ ᱴᱷᱮᱱ ᱥᱮᱴᱮᱨᱚᱜᱼᱟ᱾ ᱟᱨ ᱱᱟᱣᱟ ᱥᱟᱞ ᱠᱟᱱᱟ, ᱚᱠᱟ ᱞᱮᱠᱟ ᱯᱮ ᱢᱟᱱᱟᱣ ᱮᱫᱟ, ᱵᱮᱥ ᱛᱮ ᱢᱟᱱᱟᱣ ᱛᱟᱵᱚᱱ ᱯᱮ᱾ ᱛᱚ ᱟᱞᱮᱭᱟᱜ ᱯᱨᱳᱜᱨᱟᱢ ᱦᱮᱱᱟᱜᱼᱟ 15 ᱛᱟᱹᱨᱤᱠᱷ ᱡᱟᱱᱩᱣᱟᱨᱤ, 15 ᱛᱟᱹᱨᱤᱠᱷ ᱡᱟᱢᱛᱟᱲᱟ, ᱟᱹᱛᱩ ᱧᱩᱛᱩᱢ ᱦᱩᱭᱩᱜ ᱠᱟᱱᱟ ᱠᱟᱨᱟᱢᱫᱟ᱾ ᱚᱱᱟ ᱯᱚᱨᱮ ᱱᱮᱠᱥᱴ ᱯᱨᱳᱜᱨᱟᱢ, ᱱᱮᱠᱥᱴ ᱫᱚ ᱵᱟᱝ, ᱱᱮᱠᱥᱴ ᱫᱚ ᱦᱮᱱᱟᱜ ᱜᱮᱭᱟ, ᱢᱚᱛᱞᱚᱵ 19 ᱨᱮ ᱢᱮᱱᱟᱜᱼᱟ, 19, 21, 22, 23 ᱨᱮ᱾ ᱛᱚᱵᱮ ᱟᱵᱚ ᱥᱩᱨ ᱠᱚ ᱞᱟᱹᱜᱤᱫ ᱡᱟᱦᱟᱸ ᱫᱚ ᱵᱳᱠᱟᱨᱳ ᱟᱨ ᱵᱮᱝᱜᱚᱞ ᱨᱮᱱ ᱦᱮᱱᱟᱜ ᱯᱮᱭᱟ ᱠᱷᱟᱱ ᱫᱚ 31 ᱛᱟᱹᱨᱤᱠᱷ ᱡᱷᱟᱲᱠᱷᱚᱸᱰ ᱢᱮᱞᱟ ᱦᱤᱞᱳᱜ ᱠᱚᱴᱥᱤᱞᱟ᱾ ᱠᱚᱴᱥᱤᱞᱟ ᱨᱮ ᱟᱵᱚᱣᱟᱜ ᱯᱨᱳᱜᱨᱟᱢ ᱦᱮᱱᱟᱜᱼᱟ, ᱱᱩᱭ ᱦᱚᱸ ᱥᱮᱴᱮᱨᱚᱜ ᱠᱟᱱ ᱜᱮᱭᱟᱭ᱾ ᱛᱚᱵᱮ ᱱᱤᱦᱟᱹᱛᱤ ᱪᱮᱱᱮᱞ ᱥᱟᱵᱥᱠᱨᱟᱭᱤᱵ ᱯᱮ ᱟᱨ ᱱᱩᱭ ᱞᱟᱭᱤᱵᱷ ᱩᱫᱩᱜ ᱟᱯᱮᱭᱟᱭ ᱡᱮ 31 ᱛᱟᱹᱨᱤᱠᱷ ᱠᱚᱴᱥᱤᱞᱟ ᱨᱮ ᱡᱮ ᱟᱞᱮᱭᱟᱜ ᱯᱨᱳᱜᱨᱟᱢ ᱪᱮᱫ ᱞᱮᱠᱟ ᱢᱮᱱᱟᱜ ᱛᱟᱞᱮᱭᱟ᱾ ᱟᱨ ᱟᱥᱟᱭᱟᱞᱤᱧ ᱡᱮ ᱵᱷᱟᱜᱮ ᱜᱮ᱾ ᱞᱟᱹᱭ ᱠᱚ ᱛᱟᱞᱟᱝ ᱢᱮ᱾ ᱦᱮᱸ, ᱚᱯᱮᱨᱟ ᱫᱚ ᱵᱤᱫᱩ ᱪᱟᱸᱫᱟᱱ ᱚᱯᱮᱨᱟ, ᱢᱚᱝᱜᱚᱞ ᱦᱟᱸᱥᱫᱟ ᱱᱟᱭᱤᱴ᱾ ᱟᱨ ᱵᱚᱭᱦᱟ ᱧᱩᱛᱩᱢ ᱦᱚᱸ ᱠᱟᱱᱟ ᱡᱮ ᱡᱤᱣᱮᱫ ᱛᱮᱢ ᱵᱷᱟᱸᱰᱟᱱᱤᱧ ᱨᱮᱦᱚᱸ ᱫᱟᱫᱟ ᱤᱧᱟᱹᱜ ᱠᱩᱥᱤ ᱨᱮᱜᱤᱧ ᱡᱟᱶᱟᱭ ᱠᱚᱜᱼᱟ᱾ ᱦᱤᱡᱩᱜ ᱯᱮ, ᱱᱩᱭ ᱵᱤᱨᱟᱞ ᱫᱟ ᱥᱟᱶᱛᱮ ᱯᱮ ᱧᱟᱯᱟᱢᱟ᱾ ᱟᱹᱰᱤ ᱱᱟᱯᱟᱭ᱾ ᱟᱨ ᱟᱹᱞᱤᱧ ᱥᱟᱶᱛᱮ ᱯᱮ ᱧᱟᱯᱟᱢᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣᱟ ᱡᱮ ᱡᱩᱫᱤ ᱟᱹᱞᱤᱧ ᱯᱮ ᱠᱩᱥᱤᱭᱟᱞᱤᱧ ᱠᱟᱱᱟ ᱠᱷᱟᱱ ᱫᱚ ᱱᱤᱦᱟᱹᱛ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱱᱩᱭ ᱫᱟᱫᱟ ᱟᱹᱰᱤ ᱵᱮᱥ ᱫᱟᱫᱟ ᱠᱟᱱᱟᱭ᱾ ᱧᱟᱯᱟᱢ ᱯᱮ ᱟᱹᱞᱤᱧ ᱥᱟᱶᱛᱮ 31 ᱛᱟᱹᱨᱤᱠᱷ᱾ ᱟᱨ ᱱᱤᱦᱟᱹᱛ ᱞᱤᱧ ᱞᱟᱹᱭᱫᱟ ᱡᱮ ᱥᱟᱵᱥᱠᱨᱟᱭᱤᱵ ᱫᱚ ᱟᱞᱚᱯᱮ ᱦᱤᱲᱤᱧᱟ, ᱥᱟᱵᱥᱠᱨᱟᱭᱤᱵ ᱯᱮᱜᱮ ᱱᱚᱣᱟ ᱪᱮᱱᱮᱞ ᱴᱟᱜ᱾